ᱟᱹᱰᱤ ᱢᱟᱱᱚᱛᱟᱱ ᱜᱚᱜᱚ ᱟᱨ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟ ᱯᱮ ᱠᱟᱱᱟ᱾ ᱡᱚᱛᱚ ᱠᱚᱜᱮ ᱡᱚᱦᱟᱨ᱾ ᱥᱮᱨᱣᱟ ᱥᱟᱶᱛᱟ ᱨᱮ ᱢᱤᱫ ᱦᱤᱥᱟᱹ, ᱟᱨ ᱚᱱᱟ ᱫᱚ ᱱᱚᱣᱟ ᱠᱟᱱᱟ ᱡᱮ ᱧᱟᱯᱟᱢ ᱥᱟᱶ ᱥᱚᱸᱜᱮ ᱛᱮ ᱰᱚᱵᱚᱜ ᱡᱚᱦᱟᱨ ᱟᱨ ᱵᱩᱜᱤ ᱡᱩᱫᱟᱹ ᱠᱩᱞᱤ, ᱪᱮᱫ ᱞᱮᱠᱟ ᱢᱮᱱᱟᱜ ᱵᱟᱲᱟ ᱯᱮᱭᱟ ᱢᱮᱱᱛᱮ᱾ ᱟᱨ ᱜᱟᱞᱢᱟᱨᱟᱣ ᱮᱦᱚᱵ ᱞᱟᱦᱟᱨᱮ ᱢᱟᱲᱟᱝ ᱨᱮ ᱰᱚᱵᱚᱜ ᱡᱚᱦᱟᱨ ᱛᱮᱜᱮ ᱟᱵᱚ ᱫᱚ, ᱢᱮᱛᱟᱜ ᱢᱮ, ᱥᱩᱨᱮᱫ ᱵᱚᱱ ᱠᱟᱱᱟ ᱥᱮ ᱜᱟᱞᱢᱟᱨᱟᱣ ᱮ ᱮᱦᱚᱵᱮᱫ ᱠᱟᱱ ᱛᱟᱵᱚᱱᱟ᱾ ᱛᱚᱵᱮ ᱱᱚᱣᱟ ᱰᱚᱵᱚᱜ ᱡᱚᱦᱟᱨ ᱢᱮᱱ ᱢᱟᱱᱮ ᱫᱚ ᱪᱮᱫ ᱞᱮᱠᱟ ᱛᱮᱠᱚ ᱫᱚᱦᱚ ᱟᱹᱜᱩ ᱠᱟᱜᱼᱟ ᱟᱵᱚᱨᱮᱱ ᱦᱟᱯᱲᱟᱢ ᱠᱚ, ᱥᱮᱨᱣᱟ ᱥᱟᱶᱛᱟ ᱨᱮᱠᱚ ᱛᱟᱦᱮᱸ ᱠᱟᱱ ᱟᱵᱚᱨᱮᱱ ᱯᱩᱨᱩᱫᱷᱩᱞ ᱠᱚᱫᱚ ᱱᱚᱣᱟ ᱢᱤᱫᱴᱮᱱ ᱱᱟᱜᱟᱢ ᱨᱮᱠᱚ ᱫᱚᱦᱚ ᱟᱠᱟᱫᱼᱟ ᱡᱮ ᱦᱟᱨ ᱯᱟᱞ ᱨᱮ ᱟᱵᱚ ᱫᱚ ᱱᱚᱣᱟ ᱵᱚᱱ ᱰᱚᱵᱚᱜ ᱡᱚᱦᱟᱨ᱾ ᱯᱟᱹᱦᱤᱞ ᱧᱟᱯᱟᱢ ᱥᱟᱶ ᱥᱚᱸᱜᱮ ᱛᱮᱦᱚᱸ ᱰᱚᱵᱚᱜ ᱡᱚᱦᱟᱨ ᱜᱮ, ᱟᱨ ᱵᱤᱫᱟᱹᱜ ᱨᱮᱦᱚᱸ ᱰᱚᱵᱚᱜ ᱡᱚᱦᱟᱨ, ᱠᱩᱞᱦᱤ ᱢᱩᱪᱟᱹᱫ ᱠᱚᱭᱚᱜ ᱜᱚᱫ ᱠᱚᱨᱮ ᱦᱚᱸ ᱰᱚᱵᱚᱜ ᱡᱚᱦᱟᱨ᱾ ᱰᱚᱵᱚᱜ ᱡᱚᱦᱟᱨ ᱛᱮᱜᱮ, ᱢᱮᱛᱟᱜ ᱢᱮ, ᱟᱵᱚᱭ ᱧᱟᱯᱟᱢᱮᱫ ᱵᱚᱱᱟ ᱟᱨ ᱰᱚᱵᱚᱜ ᱡᱚᱦᱟᱨ ᱛᱮ ᱵᱤᱫᱟᱹᱭᱮᱫ ᱵᱚᱱᱟ᱾ ᱛᱚᱵᱮ ᱱᱚᱣᱟ ᱰᱚᱵᱚᱜ ᱡᱚᱦᱟᱨ ᱦᱟᱨ ᱯᱟᱞ ᱨᱮ ᱛᱟᱦᱮᱸ ᱠᱟᱱ ᱤᱭᱟᱹᱛᱮ ᱟᱨ ᱰᱚᱵᱚᱜ ᱡᱚᱦᱟᱨ ᱦᱚᱛᱮ ᱛᱮᱜᱮ ᱞᱟᱹᱴᱩ ᱠᱟᱹᱴᱤᱡ ᱥᱮ ᱥᱟᱹᱜᱟᱹᱭ ᱦᱚᱭ ᱯᱚᱨᱚᱢ ᱦᱚᱪᱚᱭᱮᱫ ᱵᱚᱱᱟ᱾ ᱯᱟᱥᱮᱡ ᱩᱢᱮᱨ ᱛᱮ ᱞᱟᱹᱴᱩ ᱠᱟᱹᱴᱤᱡ ᱦᱩᱭ ᱫᱟᱲᱮᱭᱟᱜᱼᱟ, ᱢᱮᱱᱠᱷᱟᱱ ᱥᱟᱹᱜᱟᱹᱭ ᱛᱮ ᱰᱚᱵᱚᱜ ᱡᱚᱦᱟᱨ ᱛᱮ ᱟᱨ ᱟᱵᱚ ᱫᱚᱭ ᱩᱫᱩᱜ ᱮᱫ ᱵᱚᱱ ᱠᱟᱱᱟ ᱡᱮ ᱱᱩᱠᱩ ᱫᱚ, ᱱᱩᱭ ᱫᱚ ᱚᱠᱟᱴᱟᱜ, ᱪᱮᱫ ᱞᱮᱠᱟ ᱥᱟᱹᱜᱟᱹᱭ ᱠᱟᱱ ᱛᱟᱹᱠᱤᱱᱟ ᱢᱮᱱᱛᱮ, ᱚᱠᱚᱭ ᱠᱤᱱ ᱠᱟᱹᱴᱤᱡ ᱞᱟᱹᱴᱩ ᱠᱟᱱᱟ᱾ ᱛᱚ ᱱᱚᱣᱟ ᱰᱚᱵᱚᱜ ᱡᱚᱦᱟᱨ ᱦᱚᱸ ᱢᱤᱫᱴᱮᱱ ᱟᱨ ᱥᱮᱨᱣᱟ ᱥᱟᱶᱛᱟ ᱨᱮ ᱟᱹᱰᱤ ᱢᱟᱨᱟᱝ ᱦᱤᱥᱟᱹ ᱨᱮ ᱛᱟᱦᱮᱸ ᱠᱟᱱᱟ᱾ ᱮᱱᱛᱮᱫ ᱯᱟᱹᱦᱤᱞ ᱟᱨ ᱟᱵᱚᱣᱟᱜ ᱡᱚᱯᱚᱲᱟᱣ ᱫᱚ ᱥᱮ ᱟᱵᱚᱣᱟᱜ ᱜᱟᱞᱢᱟᱨᱟᱣ ᱮᱦᱚᱵ ᱫᱚ ᱰᱚᱵᱚᱜ ᱡᱚᱦᱟᱨ ᱮ ᱮᱦᱚᱵ ᱫᱟ᱾ ᱛᱚᱵᱮ ᱦᱟᱯᱲᱟᱢ ᱠᱚ ᱱᱚᱣᱟ ᱠᱚ ᱞᱟᱹᱭ ᱟᱹᱜᱩ ᱟᱠᱟᱫᱟ ᱥᱮ ᱱᱚᱣᱟ ᱠᱚ ᱠᱤᱥᱟᱹ ᱟᱠᱟᱫᱟ, ᱰᱚᱵᱚᱜ ᱡᱚᱦᱟᱨ ᱫᱚ ᱠᱟᱛᱷᱟᱭ ᱱᱚᱣᱟ ᱤᱭᱟᱹᱛᱮ ᱛᱟᱦᱮᱸ ᱠᱟᱱᱟ, ᱟᱵᱚ ᱛᱤᱱᱟᱹᱜ ᱵᱟᱵᱟ ᱡᱚᱱᱟ ᱢᱮᱱᱟᱜ ᱵᱚᱱᱟ, ᱢᱮᱛᱟᱜ ᱢᱮ, ᱟᱵᱚ ᱴᱷᱮᱡ ᱜᱮ ᱵᱷᱚᱲ ᱫᱚ ᱢᱮᱱᱟᱜᱼᱟ ᱥᱮᱨᱢᱟ ᱴᱷᱟᱹᱠᱩᱨ ᱵᱟᱵᱟᱣᱟᱜ ᱫᱚ᱾ ᱟᱫᱚ ᱩᱱᱤ ᱴᱷᱟᱹᱠᱩᱨ ᱡᱤᱣ ᱚᱠᱚᱭ ᱵᱷᱚᱨᱮ ᱮᱢ ᱠᱟᱣᱟᱫ ᱵᱚᱱ ᱛᱮ ᱟᱵᱚ ᱫᱚ ᱱᱩᱠᱩ ᱛᱤᱱᱟᱹᱜ ᱟᱵᱚ ᱠᱷᱚᱱ ᱢᱮᱱᱟᱜ ᱠᱚ, ᱩᱱᱠᱩ ᱠᱚᱫᱚ ᱟᱵᱚ ᱴᱷᱮᱡ ᱠᱷᱚᱡ ᱜᱮ ᱵᱷᱚᱲ ᱠᱚ ᱦᱟᱛᱟᱣ ᱡᱚᱝᱟ, ᱟᱛᱟᱝ ᱡᱚᱝᱟ ᱜᱚᱜᱚ ᱡᱚᱱᱟ ᱠᱚᱫᱚ᱾ ᱟᱨ ᱥᱮ ᱢᱟᱹᱭ ᱫᱟᱹᱭ ᱛᱟᱠᱚ ᱠᱚᱫᱚ ᱟᱵᱚ ᱴᱷᱮᱡ ᱠᱚ ᱦᱟᱛᱟᱣᱟ᱾ ᱟᱫᱚ ᱪᱮᱫ ᱞᱮᱠᱟᱛᱮ? ᱪᱮᱫ ᱞᱮᱠᱟ ᱢᱤᱫᱴᱮᱱ ᱢᱟᱹᱭ ᱟᱵᱚᱭ ᱫᱟᱜ ᱟᱛᱟᱝ ᱠᱟᱛᱮ ᱰᱚᱵᱚᱜ ᱟᱵᱚᱱ ᱠᱟᱱᱟ, ᱚᱛ ᱨᱮ ᱤᱸᱜᱩᱫᱚᱜ ᱠᱟᱱᱟᱭ, ᱩᱱ ᱡᱚᱠᱷᱟᱡ ᱟᱵᱚ ᱫᱚ ᱛᱤ ᱵᱚᱱ ᱛᱤᱭᱟᱹᱨ ᱠᱟᱛᱮ ᱵᱚᱱ ᱡᱚᱦᱟᱨ ᱵᱚᱱ ᱮᱢᱟᱭ ᱠᱟᱱᱟ᱾ ᱡᱚᱦᱟᱨ ᱵᱚᱱ ᱮᱢᱟᱭ ᱠᱟᱱ ᱥᱟᱶᱛᱮ ᱚᱱᱟ ᱵᱷᱚᱲ ᱫᱚ ᱚᱠᱟ ᱴᱷᱮᱡ ᱟᱵᱚ ᱴᱷᱮᱡ ᱢᱮᱱᱟᱜ, ᱚᱱᱟ ᱫᱚ ᱧᱩᱨᱦᱟᱹᱜ ᱠᱟᱱᱟ᱾ ᱟᱫᱚ ᱩᱱᱤ ᱠᱩᱲᱤ ᱜᱤᱫᱽᱨᱟᱹ ᱫᱚ ᱦᱟᱞᱟᱝ ᱨᱟᱠᱟᱵ ᱠᱟᱛᱮ ᱮ ᱜᱚᱪᱷᱟ ᱡᱚᱝ ᱠᱟᱱᱟ᱾ ᱟᱨ ᱚᱱᱮ ᱚᱱᱠᱟ ᱜᱮ ᱢᱟᱱ ᱞᱮ ᱡᱮ ᱜᱚᱜᱚ ᱡᱚᱱᱟᱭ ᱞᱟᱹᱴᱩ ᱜᱮᱭᱟ ᱟᱨ ᱠᱚᱲᱟ ᱜᱤᱫᱽᱨᱟᱹ ᱫᱚᱭ ᱠᱟᱹᱴᱤᱡ ᱜᱮᱭᱟ᱾ ᱛᱚ ᱠᱚᱲᱟ ᱜᱤᱫᱽᱨᱟᱹ ᱛᱤᱨᱮ ᱰᱚᱵᱚᱜ ᱫᱟ, ᱩᱱ ᱡᱚᱠᱷᱟᱡ ᱚᱱᱟ ᱵᱷᱚᱨᱮ ᱵᱩᱡᱩᱨ ᱜᱚᱫ ᱮᱫ ᱠᱟᱱᱟ᱾ ᱟᱫᱚ ᱩᱱᱤ ᱜᱚᱜᱚ ᱡᱚᱱᱟ ᱫᱚ ᱦᱟᱞᱚ ᱠᱟᱛᱮ ᱢᱚᱞᱚᱝ ᱛᱮ ᱤᱫᱤ ᱡᱚᱝ ᱠᱟᱱᱟ ᱚᱱᱟ ᱵᱷᱚᱲ ᱫᱚ᱾ ᱟᱫᱚ ᱚᱱᱮ ᱚᱱᱠᱟ ᱞᱮᱠᱟᱛᱮ ᱚᱱᱟ ᱵᱷᱚᱲ ᱫᱚ ᱩᱱᱠᱩ ᱵᱚᱱ ᱮᱢ ᱦᱟᱹᱴᱤᱧ ᱟᱠᱚ ᱠᱟᱱᱟ ᱢᱤᱫ ᱮᱴᱟᱜ᱾ ᱚᱱᱮ ᱚᱱᱠᱟ ᱞᱮᱠᱟ ᱜᱮ ᱵᱟᱞᱟᱭᱟ᱾ ᱱᱮᱛᱟᱨ ᱵᱟᱞᱟᱭᱟ ᱠᱚᱫᱚ ᱵᱟᱱᱟᱨ ᱦᱚᱲ ᱴᱷᱮᱱ ᱵᱷᱚᱨ ᱢᱮᱱᱟᱜᱼᱟ, ᱦᱟᱹᱱᱤᱴᱟᱜ ᱴᱷᱮᱱ ᱦᱚᱸ ᱱᱩᱭ ᱴᱷᱮᱱ ᱦᱚᱸ᱾ ᱚᱱᱟ ᱛᱮᱜᱮ ᱧᱟᱯᱟᱢ ᱥᱚᱸᱜᱮ ᱛᱮᱜᱮ ᱩᱱᱠᱤᱱ ᱫᱚ ᱯᱟᱹᱦᱤᱞ ᱫᱚᱠᱤᱱ ᱮᱠᱟᱞ ᱛᱮᱠᱤᱱ ᱢᱚᱠᱟᱵᱟᱞᱟ ᱧᱚᱜᱚᱜᱼᱟ᱾ ᱧᱮᱞᱚᱜᱼᱟ ᱵᱚᱞᱮ ᱮᱱ ᱠᱟᱛᱷᱟ ᱠᱤᱱ ᱨᱮᱯᱮᱡ ᱠᱟᱱᱟ ᱪᱮᱫ ᱪᱚ, ᱟᱫᱚ ᱠᱤᱱ ᱱᱚᱝᱠᱟ ᱢᱟᱥᱮ, ᱱᱚᱝᱠᱟ ᱥᱮ, ᱱᱚᱝᱠᱟ ᱥᱮ, ᱟᱫᱚ ᱛᱟᱭᱚᱢ ᱨᱮᱫᱚ ᱠᱤᱱ ᱱᱚᱝᱠᱟ ᱵᱟᱲᱟ, ᱱᱚᱝᱠᱟ ᱵᱟᱲᱟ ᱠᱟᱛᱮ ᱠᱤᱱ ᱡᱚᱦᱟᱨ ᱠᱮᱫ ᱜᱮ᱾ ᱢᱟᱱᱮ ᱟᱢ ᱴᱷᱮᱱ ᱦᱚᱸ ᱩᱱᱟᱹᱜ ᱜᱮ ᱵᱷᱚᱨ ᱢᱮᱱᱟᱜᱼᱟ, ᱤᱧ ᱴᱷᱮᱱ ᱦᱚᱸ ᱩᱱᱟᱹᱜ ᱜᱮ ᱢᱮᱱᱟᱜᱼᱟ᱾ ᱟᱢ ᱴᱷᱮᱱ ᱛᱤᱱᱟᱹᱜ ᱢᱮᱱᱟᱜᱼᱟ, ᱤᱧ ᱴᱷᱮᱱ ᱢᱮᱱᱟᱜᱼᱟ, ᱚᱱᱟ ᱠᱩᱠᱞᱤ ᱫᱚᱠᱤᱱ ᱮᱦᱚᱵ ᱠᱮᱫᱟ, ᱢᱮᱱᱠᱷᱟᱱ ᱛᱟᱭᱚᱢ ᱨᱮᱫᱚ ᱠᱤᱱ ᱢᱩᱪᱟᱹᱫ ᱠᱮᱫᱟ᱾ ᱛᱚᱵᱮ ᱜᱚᱜᱚ ᱡᱚᱱᱟ, ᱜᱚᱜᱚ ᱡᱚᱱᱟ ᱚᱠᱚᱭ ᱫᱚᱠᱤᱱ ᱧᱟᱯᱟᱢ ᱠᱟᱱᱟ ᱟᱨ ᱠᱤᱱ ᱢᱮᱱᱫᱟ, ᱛᱚ ᱩᱱᱠᱤᱱ ᱦᱚᱸ ᱚᱱᱠᱟ ᱜᱮ ᱟᱫᱚ ᱠᱤᱱ ᱦᱟᱱᱛᱮ ᱱᱟᱛᱮ ᱠᱤᱱ ᱰᱟᱵᱟᱜ ᱰᱩᱵᱩᱜ ᱩᱭᱩᱝ ᱫᱟᱠᱤᱱ, ᱢᱟ ᱦᱚᱸ ᱟᱯᱮ ᱥᱮᱫ ᱛᱤᱱᱟᱹᱜ ᱵᱷᱚᱨ, ᱟᱞᱮ ᱥᱮᱫ ᱛᱤᱱᱟᱹᱜ, ᱯᱟᱥᱮ ᱦᱚᱸ ᱜᱟᱛᱮ ᱠᱩᱲᱤ᱾ ᱟᱫᱚ ᱠᱤᱱ ᱢᱮᱱᱫᱟ, ᱦᱮᱸ, ᱟᱯᱮ ᱥᱮᱫ ᱦᱚᱸ ᱟᱞᱮ ᱥᱮᱫ ᱦᱚᱸ ᱵᱟᱨᱟᱵᱟᱹᱨᱤ ᱠᱤᱱ ᱦᱟᱹᱴᱤᱧ ᱡᱚᱝ ᱠᱟᱱᱟ᱾ ᱭᱟᱱᱤ ᱠᱤ ᱚᱸᱰᱮ ᱞᱮᱭᱚᱝ ᱞᱮᱭᱚᱝ ᱠᱟᱛᱮ ᱢᱚᱞᱚᱝ ᱛᱮᱠᱤᱱ ᱤᱫᱤᱭᱮᱫ ᱠᱟᱱᱟ᱾ ᱟᱫᱚ ᱢᱮᱱ ᱨᱮᱭᱟᱜ ᱫᱚ ᱱᱚᱣᱟ ᱠᱟᱱᱟ, ᱡᱚᱛᱚ ᱦᱚᱲ ᱜᱮ ᱚᱱᱟ ᱵᱷᱚᱨ ᱫᱚ ᱢᱚᱞᱚᱝ ᱛᱮᱜᱮ ᱠᱚ ᱤᱫᱤ ᱡᱚᱝ ᱠᱟᱱᱟ᱾ ᱟᱫᱚ ᱟᱵᱚ ᱫᱚᱵᱚᱱ ᱵᱩᱡᱩᱨ ᱮᱫᱟ, ᱩᱱᱠᱩ ᱫᱚᱠᱚ ᱦᱟᱞᱟᱝ ᱡᱚᱝ ᱠᱟᱱᱟ᱾ ᱟᱨ ᱚᱱᱠᱟ ᱜᱮ ᱡᱚᱛᱚ ᱞᱮᱠᱟᱛᱮ᱾ ᱟᱫᱚ ᱡᱟᱭᱦᱳᱠ, ᱱᱚᱣᱟ ᱜᱮ ᱰᱚᱵᱚᱜ ᱡᱚᱦᱟᱨ ᱨᱮᱭᱟᱜ ᱵᱷᱮᱫ ᱥᱮ ᱚᱱᱟ ᱨᱮᱭᱟᱜ ᱵᱷᱚᱝ ᱛᱮᱫ ᱫᱚ ᱛᱟᱦᱮᱸ ᱠᱟᱱᱟ ᱥᱮ ᱠᱟᱱᱟ᱾ ᱟᱫᱚ ᱢᱟ, ᱟᱫᱚ ᱯᱮ ᱠᱩᱥᱤᱭᱟᱫᱟ ᱡᱟᱹᱱᱤᱡ ᱱᱚᱣᱟ ᱦᱚᱸ᱾ ᱟᱨ ᱱᱚᱣᱟ ᱥᱟᱶ ᱥᱚᱸᱜᱮ ᱛᱮ ᱟᱨᱦᱚᱸ ᱞᱟᱹᱭ ᱛᱚᱨᱟ ᱠᱟᱜ ᱱᱚᱣᱟ ᱠᱟᱱᱟ, ᱥᱤᱠᱟᱹ ᱟᱨ ᱠᱷᱚᱫᱟ᱾ ᱠᱟᱛᱷᱟᱭ ᱦᱤᱦᱤᱲᱤ ᱯᱤᱯᱤᱲᱤ ᱨᱮ ᱢᱟᱱᱣᱟ ᱠᱚ ᱚᱨᱛᱷᱚ ᱚᱫᱷᱤᱠ ᱠᱟᱞ ᱨᱮᱱ ᱠᱚᱫᱚ ᱟᱹᱰᱤ ᱵᱟᱹᱲᱤᱡ ᱠᱚ ᱯᱟᱯ ᱠᱮᱫᱟ᱾ ᱦᱚᱯᱚᱱ ᱮᱨᱟ ᱢᱤᱥᱨᱟ ᱵᱟᱠᱚ ᱧᱮᱞ ᱩᱨᱩᱢ ᱞᱮᱫ ᱠᱚᱣᱟ, ᱟᱹᱰᱤ ᱟᱸᱴ ᱠᱚ ᱠᱟᱹᱭ ᱠᱮᱫ ᱛᱮ ᱟᱫᱚ ᱠᱚ ᱢᱮᱱᱟ ᱜᱟᱹᱭ ᱰᱟᱝᱨᱟᱭᱮᱱᱟ ᱠᱚ, ᱠᱟᱬᱟ ᱪᱟᱵᱟᱭᱮᱱᱟ ᱠᱚ᱾ ᱟᱫᱚ ᱥᱮᱨᱢᱟ ᱨᱮᱱ ᱴᱷᱟᱹᱠᱩᱨ ᱡᱤᱣᱤ ᱫᱚ ᱟᱹᱰᱤ ᱟᱸᱴᱮ ᱵᱩᱥᱩᱵ ᱟᱥᱠᱮᱛ ᱮᱱ ᱤᱭᱟᱹᱛᱮ ᱦᱟᱴᱟᱜ ᱛᱮ ᱟᱨᱮᱡ ᱠᱮᱫ ᱞᱮᱠᱟ ᱥᱮᱸᱜᱮᱞ ᱫᱟᱜ ᱮ ᱫᱟᱜ ᱟᱠᱚᱣᱟ ᱮᱭᱟᱭ ᱥᱤᱧ ᱮᱭᱟᱭ ᱧᱤᱫᱟᱹ᱾ ᱟᱨ ᱱᱚᱣᱟ ᱫᱟᱜ ᱟᱫ ᱠᱚᱛᱮ ᱜᱚᱡ ᱠᱚᱠᱚ ᱜᱚᱡ ᱮᱱᱟ᱾ ᱟᱫᱚ ᱵᱟᱨᱭᱟ ᱡᱩᱨᱤ ᱯᱟᱹᱨᱤ ᱦᱟᱨᱟ ᱛᱟᱨ ᱫᱟᱸᱫᱮᱨ ᱨᱮᱠᱤᱱ ᱧᱤᱨ ᱵᱟᱠᱚ ᱠᱟᱱ ᱛᱟᱦᱮᱸ ᱠᱟᱱ ᱚᱠᱛᱚ ᱨᱮ, ᱢᱮᱛᱟᱜ ᱢᱮ, ᱞᱮᱸᱜᱟ ᱛᱤ ᱞᱚᱭᱮᱱᱟ ᱢᱤᱫᱴᱮᱡ ᱵᱟᱵᱟ ᱡᱚᱱᱟ, ᱟᱨ ᱜᱚᱜᱚ ᱡᱚᱱᱟ ᱫᱚ ᱠᱚᱲᱟᱢᱮ ᱞᱚ ᱞᱮᱱ ᱛᱟᱦᱮᱸ ᱠᱟᱱᱟ᱾ ᱟᱫᱚ ᱚᱱᱮ ᱚᱱᱟ ᱞᱚ ᱫᱟᱜ ᱜᱮ ᱛᱮᱦᱮᱧ ᱦᱟᱹᱵᱤᱡ ᱛᱟᱦᱮᱸᱭᱮᱱ ᱤᱭᱟᱹᱛᱮ ᱥᱮᱨᱣᱟ ᱥᱟᱶᱛᱟ ᱨᱮ ᱩᱱᱠᱤᱱ ᱨᱮᱱ ᱚᱝᱥᱚᱡ ᱵᱚᱝᱥᱚᱡ ᱜᱮ ᱛᱮᱦᱮᱧ ᱵᱚᱱ ᱥᱟᱸᱜᱮ ᱵᱟᱹᱲ ᱠᱟᱱ ᱤᱭᱟᱹᱛᱮ ᱡᱟᱹᱞᱩᱣᱟᱹ ᱯᱷᱟᱹᱞᱩ ᱠᱟᱱ ᱛᱮᱵᱚᱱ ᱠᱟᱛᱷᱟᱭᱟ᱾ ᱟᱫᱚ ᱚᱱᱟ ᱤᱭᱟᱹᱛᱮ ᱥᱤᱠᱟᱹ ᱟᱨ ᱠᱷᱚᱫᱟ ᱫᱚ ᱚᱱᱮ ᱚᱸᱰᱮ ᱠᱷᱚᱡ ᱜᱮ, ᱚᱱᱟ ᱞᱚ ᱫᱟᱜ ᱠᱷᱚᱡ ᱜᱮ ᱮᱦᱚᱵ ᱠᱟᱱᱟ᱾ ᱟᱫᱚ ᱟᱵᱚ ᱞᱟᱹᱜᱤᱫ ᱱᱟᱣᱟᱱᱟᱜ ᱜᱮ ᱛᱟᱦᱮᱸ ᱠᱟᱱᱟ᱾ ᱟᱫᱚ ᱢᱟ ᱱᱚᱜᱼᱚᱭ ᱱᱚᱝᱠᱟ ᱜᱮ ᱟᱞᱮᱭᱟᱜ ᱵᱷᱤᱰᱤᱭᱳ ᱠᱚ ᱚᱱᱠᱟ ᱜᱮ ᱡᱟᱜᱮ ᱧᱮᱞ ᱤᱫᱤ ᱞᱟᱹᱜᱤᱫ ᱛᱟᱺᱜᱤ ᱛᱟᱲᱟᱜ ᱯᱮ ᱛᱟᱦᱮᱱᱟ᱾ ᱟᱨ ᱪᱮᱱᱮᱞ ᱛᱮ ᱵᱷᱤᱡᱤᱴ ᱛᱟᱵᱚᱱ ᱯᱮ᱾ ᱟᱹᱰᱤ ᱩᱛᱟᱹᱨ ᱪᱮᱱᱮᱞ ᱨᱮ ᱟᱞᱮ ᱫᱚ ᱯᱨᱳᱜᱨᱟᱢ ᱠᱚᱞᱮ ᱠᱩᱞ ᱵᱟᱲᱟ ᱟᱠᱟᱫᱼᱟ ᱥᱚᱢᱟᱡᱽ ᱨᱮᱭᱟᱜ ᱵᱤᱥᱚᱭ ᱨᱮ, ᱵᱟᱯᱞᱟ, ᱵᱷᱟᱸᱰᱟᱱ ᱟᱨ ᱮᱢᱟᱱ ᱛᱮᱱᱟᱜ ᱵᱤᱥᱚᱭ ᱠᱚᱨᱮ ᱟᱯᱮ ᱯᱮ ᱧᱮᱞ ᱫᱟᱲᱮᱭᱟ ᱛᱟᱵᱚᱱᱟ᱾ ᱟᱨ ᱟᱯᱮ ᱴᱷᱮᱱ ᱠᱟᱹᱴᱤᱡ ᱢᱟᱪᱷᱟ ᱥᱟᱦᱟᱡᱽᱡᱚ ᱞᱮ ᱠᱷᱚᱡ ᱮᱫᱟ, ᱱᱚᱣᱟ ᱪᱮᱱᱮᱞ ᱛᱮ ᱥᱟᱵᱥᱠᱨᱟᱭᱤᱵ ᱛᱟᱵᱚᱱ, ᱞᱟᱭᱤᱠ ᱟᱨ ᱥᱮᱭᱟᱨ ᱟᱞᱚᱯᱮ ᱦᱤᱲᱤᱧ ᱛᱟᱵᱚᱱᱟ᱾ ᱟᱨ ᱢᱚᱱ ᱨᱮᱭᱟᱜ ᱢᱚᱱ ᱠᱟᱛᱷᱟ ᱠᱚᱢᱮᱱᱴ ᱨᱮ ᱵᱟᱲᱟᱭ ᱦᱚᱪᱚᱭ ᱛᱟᱵᱚᱱ᱾ ᱡᱚᱛᱚ ᱠᱚ